ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ᱾ ᱛᱚᱵᱮ ᱪᱚᱞᱚ, ᱛᱮᱦᱮᱧ ᱫᱚ ᱱᱚᱣᱟ ᱵᱷᱤᱰᱤᱭᱳ ᱜᱮ ᱫᱚᱦᱲᱟ ᱠᱟᱜ ᱞᱮᱜᱮ ᱵᱚ᱾ ᱟᱨ ᱢᱤᱫᱴᱟᱝ ᱧᱮᱞᱮᱫᱼᱟ ᱵᱚ ᱱᱚᱣᱟ ᱜᱮ ᱦᱟᱸᱜ, ᱚᱞᱪᱤᱠᱤ ᱪᱮᱫ ᱞᱮᱠᱟ ᱨᱮᱵᱚ ᱪᱮᱫᱚᱜᱼᱟ, ᱦᱮᱸ ᱥᱮ? ᱠᱤᱪᱷᱩ ᱜᱟᱱ ᱠᱚ ᱞᱟᱹᱭᱟ ᱪᱮᱫ ᱞᱮᱠᱟ ᱨᱮ, ᱟᱨᱦᱚᱸ ᱫᱚᱦᱲᱟ ᱞᱟᱹᱭ ᱟᱞᱮᱢ ᱚᱞᱪᱤᱠᱤ ᱪᱮᱫ ᱞᱮᱠᱟ ᱞᱮ ᱪᱮᱫᱚᱜᱼᱟ᱾ ᱛᱚᱵᱮ ᱡᱟᱦᱟᱸ ᱱᱚᱣᱟ ᱚᱞ ᱟᱠᱟᱱᱟ, ᱚ ᱠᱷᱚᱱ ᱚᱦ ᱫᱷᱟᱹᱵᱤᱡ ᱥᱮ ᱢᱩ ᱴᱩᱰᱟᱹᱜ ᱜᱮᱞᱮ ᱴᱩᱰᱟᱹᱜ ᱨᱮᱞᱟ ᱯᱷᱟᱨᱠᱟ ᱚᱦᱚᱫ, ᱟᱫᱚ ᱱᱚᱣᱟ ᱦᱤᱱᱫᱤ ᱛᱮ ᱧᱮᱞ ᱧᱟᱢ ᱮᱫᱟ ᱯᱮ ᱯᱟᱞᱮᱱ, ᱧᱮᱞᱚᱜ ᱠᱟᱱ ᱜᱮᱭᱟ᱾ ᱟᱫᱚ ᱱᱚᱣᱟ ᱦᱤᱱᱫᱤ ᱛᱮᱫᱚ ᱚᱞ ᱨᱮᱱᱟᱜ ᱫᱚ ᱦᱩᱱᱟᱹᱝ ᱵᱟᱝ ᱞᱟᱹᱠᱛᱤ ᱛᱟᱦᱮᱸ ᱠᱟᱱᱟ᱾ ᱟᱫᱚ ᱡᱟᱦᱟᱸᱭ ᱠᱚ ᱯᱟᱲᱦᱟᱣ ᱱᱟᱣᱟᱱ ᱜᱮ ᱛᱟᱵᱚᱱᱟ ᱯᱮ, ᱡᱟᱦᱟᱸᱭ ᱠᱚ ᱵᱟᱯᱮ ᱯᱟᱲᱦᱟᱣ ᱵᱩᱡᱷᱟᱹᱣ ᱫᱟᱲᱮᱭᱟᱜ ᱠᱟᱱᱟ, ᱩᱱᱠᱩ ᱞᱟᱹᱜᱤᱫ ᱱᱚᱣᱟ ᱦᱤᱱᱫᱤ ᱛᱮᱧ ᱚᱞ ᱟᱠᱟᱫᱼᱟ᱾ ᱴᱷᱤᱠ ᱜᱮᱭᱟ, ᱡᱮᱢᱚᱱ ᱯᱟᱲᱦᱟᱣ ᱵᱩᱡᱷᱟᱹᱜ ᱢᱟ᱾ ᱛᱚᱵᱮ ᱪᱚᱞᱚ, ᱡᱚᱛᱚ ᱦᱚᱲ ᱢᱤᱫ ᱫᱷᱟᱣ ᱛᱮ ᱯᱟᱲᱦᱟᱣ ᱠᱟᱜ ᱞᱮᱜᱮ᱾ ᱚ, ᱚᱛ, ᱚ᱾ ᱱᱚᱣᱟ ᱫᱚ ᱚᱜ ᱫᱚ ᱵᱟᱵᱚ ᱯᱟᱲᱦᱟᱣᱟ, ᱱᱚᱣᱟ ᱪᱮᱫ ᱵᱚ ᱯᱟᱲᱦᱟᱣᱟ? ᱚᱜ, ᱚᱝ, ᱚᱞ, ᱟ, ᱟᱠ, ᱟᱡ᱾ ᱱᱚᱣᱟ ᱚᱞ ᱟᱠᱟᱱᱟ ᱟᱡ, ᱦᱮᱸ ᱥᱮ? ᱟᱡ, ᱢᱟᱡ ᱠᱚᱫᱚ ᱵᱟᱝ ᱜᱮ, ᱱᱚᱣᱟ ᱫᱚ ᱵᱟᱝ ᱯᱟᱲᱦᱟᱣ ᱵᱩᱡᱷᱟᱹᱜᱼᱟ᱾ ᱱᱚᱣᱟ ᱫᱚ ᱟᱫᱚ ᱤᱭᱟᱹ ᱞᱟᱹᱜᱤᱫ ᱤᱧ ᱚᱞ ᱟᱠᱟᱫ ᱛᱟᱵᱚᱱᱟ, ᱦᱮᱸ ᱥᱮ? ᱱᱚᱣᱟ ᱫᱚ ᱯᱟᱲᱦᱟᱣ ᱵᱩᱡᱷᱟᱹᱣ ᱦᱚᱪᱚ ᱞᱟᱹᱜᱤᱫ᱾ ᱦᱮᱸ, ᱱᱚᱣᱟ ᱫᱚ ᱦᱩᱭᱩᱜ ᱠᱟᱱᱟ ᱟᱡ᱾ ᱟᱢ, ᱟᱣ, ᱤ, ᱤᱥ, ᱤᱦ, ᱤᱧ, ᱤᱨ, ᱩ, ᱩᱪ, ᱩᱫ᱾ ᱱᱚᱣᱟ ᱦᱤᱱᱫᱤ ᱛᱮ ᱚᱞ ᱟᱠᱟᱱᱟ ᱩᱫ, ᱦᱮᱸ ᱥᱮ? ᱩᱫ ᱫᱚ ᱵᱟᱵᱚ ᱯᱟᱲᱦᱟᱣᱟ, ᱩᱫ ᱢᱩᱫ ᱠᱚᱫᱚ ᱵᱟᱝᱜᱮ, ᱱᱚᱣᱟ ᱯᱟᱲᱦᱟᱣ ᱟᱵᱚ ᱩᱫ, ᱦᱮᱸ? ᱩᱭᱦᱟᱹᱨ ᱠᱟᱜ ᱯᱮ, ᱪᱮᱫ ᱵᱚ ᱯᱟᱲᱦᱟᱣᱟ? ᱩᱫ᱾ ᱪᱮᱫ ᱞᱮᱠᱟ ᱧᱮᱞᱚᱜ ᱠᱟᱱᱟ? ᱩᱫ ᱞᱮᱠᱟ ᱜᱮ᱾ ᱱᱚᱣᱟ ᱫᱚ ᱩᱭᱦᱟᱹᱨ ᱠᱟᱜ ᱯᱮ, ᱩᱫ᱾ ᱩᱬ, ᱩᱭ, ᱮ, ᱮᱯ, ᱮᱰ, ᱮᱱ, ᱮᱲ, ᱚ, ᱚᱰ, ᱚᱜ, ᱚᱝ, ᱚᱝ ᱫᱚ ᱵᱟᱝᱟ, ᱚᱝ, ᱚᱦ᱾ ᱱᱚᱣᱟ ᱟᱨ ᱢᱤᱫᱴᱟᱝ ᱚᱵ, ᱚᱵ ᱫᱚ ᱵᱟᱵᱚ ᱯᱟᱲᱦᱟᱣᱟ, ᱪᱮᱫ ᱵᱚ ᱯᱟᱲᱦᱟᱣᱟ? ᱚᱵ ᱵᱚ ᱯᱟᱲᱦᱟᱣᱟ, ᱦᱮᱸ ᱥᱮ? ᱪᱮᱫ ᱵᱚ ᱯᱟᱲᱦᱟᱣᱟ? ᱚᱵ᱾ ᱚᱵ ᱫᱚ ᱵᱟᱝᱟ, ᱚᱵ᱾ ᱱᱚᱣᱟ ᱪᱮᱫ ᱵᱚ ᱯᱟᱲᱦᱟᱣᱟ? ᱚᱜ᱾ ᱱᱚᱣᱟ ᱟᱡ, ᱩᱫ, ᱚᱵ᱾ ᱴᱷᱤᱠ ᱜᱮᱭᱟ? ᱮᱱᱠᱷᱟᱱ ᱫᱚ ᱪᱚᱞᱚ, ᱟᱯᱮ ᱪᱮᱫ ᱯᱮ ᱪᱤᱠᱟᱹᱭᱟ? ᱯᱩᱭᱞᱩ ᱠᱟᱹᱢᱤ ᱦᱩᱭᱩᱜ ᱠᱟᱱᱟ, ᱚ ᱠᱷᱚᱱ ᱚᱦ ᱫᱷᱟᱹᱵᱤᱡ ᱥᱮ ᱚᱦᱚᱫ ᱦᱟᱹᱵᱤᱡ ᱟᱯᱮ ᱯᱩᱨᱟᱹ ᱴᱷᱟᱢ ᱴᱷᱟᱢ ᱚᱞ ᱟᱨ ᱴᱷᱟᱢ ᱴᱷᱟᱢ ᱯᱟᱲᱦᱟᱣ ᱱᱤᱦᱟᱹᱛ ᱞᱟᱹᱠᱛᱤ ᱠᱟᱱᱟ, ᱛᱚᱵᱮ ᱱᱟᱦᱟᱜ ᱛᱮ ᱞᱟᱦᱟ ᱥᱮᱱ ᱜᱟᱱᱚᱜᱼᱟ᱾ ᱛᱚᱵᱮ ᱱᱚᱣᱟ ᱚ, ᱚᱛ ᱯᱩᱨᱟᱹ ᱢᱩᱪᱟᱹᱫ ᱦᱟᱹᱵᱤᱡ ᱪᱮᱫ ᱠᱟᱜ ᱛᱟᱵᱚᱱ ᱯᱮ᱾ ᱱᱚᱣᱟ ᱫᱚ ᱦᱤᱱᱫᱤ ᱛᱮᱫᱚ ᱵᱟᱝ ᱞᱟᱹᱠᱛᱤ ᱠᱟᱱᱟ, ᱱᱚᱣᱟ ᱫᱚ ᱯᱟᱲᱦᱟᱣ ᱵᱩᱡᱷᱟᱹᱣ ᱞᱟᱹᱜᱤᱫ ᱤᱧ ᱚᱞ ᱟᱠᱟᱫᱼᱟ, ᱱᱚᱣᱟ ᱫᱚ ᱟᱞᱚᱯᱮ ᱚᱞᱟ᱾ ᱱᱚᱣᱟ ᱫᱚ ᱡᱟᱦᱟᱸ ᱨᱮ ᱚ, ᱚᱛ ᱯᱮ ᱚᱞᱟ ᱥᱮ, ᱱᱚᱣᱟ ᱫᱚ ᱚᱞ ᱵᱟᱝ ᱢᱟ, ᱟᱞᱚᱯᱮ ᱚᱞᱟ, ᱵᱩᱡᱷᱟᱹᱣ? ᱱᱚᱣᱟ ᱫᱚ ᱯᱟᱲᱦᱟᱣ ᱵᱩᱡᱷᱟᱹᱣ ᱞᱟᱹᱜᱤᱫ ᱵᱚᱨᱛᱚᱢᱟᱱ ᱨᱮᱜᱮ᱾ ᱛᱟᱦᱚᱞᱮ ᱠᱷᱟᱱ ᱟᱯᱮ ᱫᱚ ᱱᱚᱣᱟ ᱠᱚᱜᱮ ᱚᱞ ᱛᱟᱵᱚᱱ ᱯᱮ, ᱴᱷᱤᱠ ᱜᱮᱭᱟ? ᱛᱚᱵᱮ ᱟᱯᱮ ᱟᱨᱦᱚᱸ ᱟᱞᱜᱟ ᱞᱟᱹᱜᱤᱫ ᱛᱮ ᱟᱯᱮ ᱤᱧ ᱮᱢᱟ ᱯᱮ ᱠᱟᱹᱱᱟᱹᱧ ᱠᱟᱹᱢᱤ ᱢᱤᱫᱴᱟᱝ᱾ ᱦᱤᱱᱫᱤ ᱣᱟᱨᱰ ᱫᱚ ᱵᱮᱭᱟᱠᱚᱨᱚᱱ ᱫᱚ ᱢᱮᱱ ᱫᱚ ᱪᱤᱠᱤ ᱫᱚ ᱵᱟᱝ ᱞᱟᱹᱠᱛᱤ ᱠᱟᱱᱟ, ᱦᱮᱸ ᱥᱮ ᱵᱟᱝ ᱤᱭᱩᱡᱽ ᱫᱚᱨᱠᱟᱨᱚᱜ ᱠᱟᱱᱟ᱾ ᱛᱚᱵᱮ ᱵᱩᱡᱷᱟᱹᱣ ᱦᱚᱪᱚ ᱞᱟᱹᱜᱤᱫ ᱤᱧ ᱤᱭᱩᱡᱽ ᱠᱤᱪᱷᱩ᱾ ᱛᱚᱵᱮ ᱟᱯᱮ ᱱᱚᱰᱮ ᱧᱮᱞ ᱯᱮ, ᱠᱤᱪᱷᱩ ᱵᱚ ᱚᱞᱮᱜᱼᱟ᱾ ᱪᱮᱫ ᱵᱚ ᱚᱞ ᱠᱮᱜᱼᱟ? ᱱᱚᱣᱟ ᱯᱟᱲᱦᱟᱣ ᱯᱮᱥᱮ᱾ ᱦᱤᱱᱫᱤ ᱛᱮ ᱪᱮᱫ ᱦᱩᱭᱩᱜ ᱠᱟᱱᱟ? ᱴᱟᱢᱟᱠ᱾ ᱟᱵᱚ ᱪᱤᱠᱤ ᱛᱮ ᱪᱮᱫ ᱞᱮᱠᱟ ᱵᱚ ᱚᱞᱟ ᱢᱟᱥᱮ? ᱟᱵᱚ ᱪᱤᱠᱤ ᱛᱮ ᱚᱞ ᱞᱟᱹᱜᱤᱫ ᱟᱵᱚ ᱱᱚᱰᱮ ᱴᱚ ᱯᱟᱸᱡᱟ ᱛᱟᱵᱚᱱ ᱯᱮ ᱢᱟ᱾ ᱮᱠᱫᱚᱢ ᱢᱩᱪᱟᱹᱫ ᱨᱮ, ᱢᱩᱪᱟᱹᱫ ᱨᱮ, ᱱᱚᱜᱼᱚ ᱱᱚᱝᱠᱟ ᱢᱩᱪᱟᱹᱫ ᱨᱮ, ᱱᱚᱝᱠᱟ ᱢᱩᱪᱟᱹᱫ ᱨᱮ ᱚᱠᱟ ᱴᱷᱮᱱ ᱢᱮᱱᱟᱜᱼᱟ ᱢᱟᱥᱮ? ᱧᱮᱞ ᱛᱟᱵᱚᱱ ᱯᱮ᱾ ᱩᱠᱩᱨᱤᱡ? ᱧᱟᱢ ᱯᱮ? ᱱᱚᱜᱼᱚᱭ ᱛᱚᱨᱟ ᱱᱮᱥᱮ ᱚᱴ, ᱮᱱᱠᱷᱟᱱ ᱱᱚᱣᱟ ᱫᱚ ᱚᱞ, ᱱᱚᱰᱮ ᱵᱚ ᱚᱞᱟ᱾ ᱪᱚᱞᱚ, ᱱᱚᱣᱟ ᱵᱚᱫᱚᱞ ᱛᱮ ᱵᱚ ᱚᱞ ᱠᱮᱜᱼᱟ ᱱᱚᱣᱟ, ᱦᱮᱸ ᱥᱮ? ᱤᱱᱟᱹ ᱯᱚᱨᱮ ᱱᱚᱣᱟ ᱪᱮᱫ ᱠᱟᱱᱟ? ᱟ, ᱢᱟᱱᱮ ᱟᱠᱟᱨ, ᱩᱠᱩᱨᱤᱡ ᱛᱚᱨᱟ? ᱦᱮᱸ, ᱚᱱᱟ ᱵᱚᱫᱚᱞ ᱛᱮ ᱱᱚᱣᱟ ᱵᱚ ᱚᱞ ᱠᱮᱜᱼᱟ, ᱦᱮᱸ ᱥᱮ? ᱤᱱᱟᱹ ᱯᱚᱨᱮ ᱱᱚᱣᱟ ᱪᱮᱫ ᱠᱟᱱᱟ? ᱢᱚ ᱯᱟᱸᱡᱟ ᱯᱮ ᱱᱚᱰᱮ᱾ ᱱᱚᱜᱼᱚᱭ ᱥᱮ, ᱚᱱᱟ ᱵᱚᱫᱚᱞ ᱛᱮ ᱱᱚᱣᱟ ᱵᱚ ᱚᱞ ᱠᱮᱜᱼᱟ᱾ ᱴᱷᱤᱠᱟᱹ ᱠᱮᱜᱼᱟ ᱯᱮ? ᱤᱱᱟᱹ ᱯᱚᱨᱮ ᱱᱚᱣᱟ ᱫᱚ, ᱱᱚᱣᱟ ᱵᱚᱫᱚᱞ ᱪᱮᱫ ᱵᱚ ᱚᱞ ᱠᱮᱜᱼᱟ? ᱵᱟᱥ, ᱱᱚᱣᱟ ᱚᱞ ᱠᱮᱜᱼᱟ ᱵᱚ᱾ ᱤᱱᱟᱹ ᱯᱚᱨᱮ ᱠᱚ ᱵᱚᱫᱚᱞ ᱛᱮᱫᱚ ᱱᱚᱣᱟ᱾ ᱮᱱᱠᱷᱟᱱ ᱫᱚ ᱟᱵᱚᱣᱟᱜ ᱛᱮᱫᱚ ᱪᱮᱫ ᱦᱩᱭᱱᱟ? ᱴᱟᱢᱟᱠ᱾ ᱱᱚᱣᱟ ᱦᱤᱱᱫᱤ ᱛᱮᱫᱚ ᱵᱟᱝ ᱚᱞ ᱞᱟᱹᱠᱛᱤ ᱠᱟᱱᱟ, ᱵᱩᱡᱷᱟᱹᱣ ᱦᱚᱪᱚ ᱞᱟᱹᱜᱤᱫ ᱤᱧ ᱚᱞ ᱞᱟᱹᱭ ᱟᱯᱮ ᱠᱟᱱᱟ, ᱦᱮᱸ ᱥᱮ? ᱤᱱᱟᱹ ᱯᱚᱨᱮ ᱟᱨᱦᱚᱸ ᱵᱚ ᱚᱞ ᱠᱟᱜ ᱞᱮᱜᱮ᱾ ᱱᱚᱣᱟ ᱪᱮᱫ ᱠᱟᱱᱟ? ᱥᱟᱠᱚᱢ ᱫᱚ ᱵᱟᱝ ᱠᱟᱱᱟ, ᱥᱟᱠᱟᱢ ᱠᱟᱱᱟ, ᱦᱮᱸ ᱥᱮ? ᱛᱟᱦᱚᱞᱮ ᱠᱷᱟᱱ ᱧᱮᱞ ᱯᱮ, ᱱᱚᱣᱟ ᱪᱮᱫ ᱠᱟᱱᱟ? ᱤᱥ ᱫᱚ ᱚᱠᱟ ᱨᱮ ᱯᱟᱸᱡᱟᱭ ᱛᱟᱵᱚᱱ ᱯᱮ, ᱱᱚᱜᱼᱚᱭ ᱛᱚᱨᱟ, ᱦᱮᱸ ᱥᱮ? ᱟᱠᱟᱨ ᱯᱟᱸᱡᱟᱭ ᱛᱟᱵᱚᱱ ᱯᱮ, ᱱᱚᱜᱼᱚᱭ ᱛᱚᱨᱟ᱾ ᱟᱠ ᱯᱟᱸᱡᱟᱭ ᱯᱮ, ᱱᱚᱜᱼᱚᱭ ᱛᱚᱨᱟ᱾ ᱟᱠᱟᱨ ᱯᱟᱸᱡᱟᱭ ᱯᱮ, ᱱᱚᱜᱼᱚᱭ ᱛᱚᱨᱟ᱾ ᱟᱢ ᱯᱟᱸᱡᱟᱭ ᱯᱮ, ᱱᱚᱜᱼᱚᱭ ᱛᱚᱨᱟ᱾ ᱮᱱᱠᱷᱟᱱ ᱫᱚ ᱦᱩᱭᱱᱟ ᱱᱚᱣᱟ ᱥᱟᱠᱟᱢ, ᱦᱮᱸ ᱥᱮ? ᱱᱤᱛᱚᱜ ᱟᱯᱮ ᱟᱨ ᱢᱤᱫᱴᱟᱝ ᱚᱞ ᱯᱮ᱾ ᱱᱚᱣᱟ ᱢᱟᱥᱮ ᱚᱞ ᱯᱮ ᱟᱯᱮ ᱛᱮᱫ ᱛᱮ, ᱤᱧ ᱚᱞ ᱟᱯᱮ ᱠᱟᱹᱱᱟᱹᱧ᱾ ᱢᱟ ᱚᱞ ᱯᱮ, ᱪᱚᱞᱚ᱾ ᱟᱥᱲᱟ ᱚᱞ ᱯᱮ, ᱟᱥᱲᱟ ᱚᱞ ᱛᱟᱵᱚᱱ ᱯᱮ, ᱪᱚᱞᱚ᱾ ᱚᱞ ᱯᱮ, ᱤᱱᱟᱹ ᱯᱚᱨᱮ ᱤᱧᱟᱹᱜ ᱥᱟᱞᱟᱜ ᱢᱮᱪᱤᱝ ᱯᱮ, ᱦᱮᱸ᱾ ᱟ ᱫᱚ ᱦᱩᱭᱱᱟ ᱱᱚᱜᱼᱚᱭ ᱛᱟᱨᱟᱝ, ᱤᱥ ᱫᱚ ᱦᱩᱭᱱᱟ ᱱᱚᱜᱼᱚᱭ ᱛᱟᱨᱟᱝ, ᱮᱨ ᱫᱚ ᱦᱩᱭᱱᱟ ᱱᱚᱜᱼᱚᱭ ᱛᱟᱨᱟᱝ, ᱟᱨ ᱟᱨ ᱫᱚ ᱱᱚᱜᱼᱚᱭ ᱛᱟᱨᱟᱝ᱾ ᱦᱮᱸ, ᱱᱚᱣᱟ ᱦᱩᱭᱱᱟ ᱟᱥᱲᱟ᱾ ᱦᱩᱭᱱᱟ? ᱤᱱᱟᱹ ᱯᱚᱨᱮ ᱟᱨ ᱵᱚ ᱚᱞ ᱠᱟᱜ ᱞᱮᱜᱮ, ᱯᱟᱨᱠᱚᱢ᱾ ᱪᱮᱫ ᱚᱞ ᱠᱮᱜᱼᱟᱭ? ᱯᱟᱨᱠᱚᱢ᱾ ᱟᱵᱚ ᱚᱞ ᱪᱤᱠᱤ ᱛᱮ ᱚᱞ ᱛᱟᱵᱚᱱ ᱯᱮ, F ᱯᱟᱸᱡᱟᱭ ᱯᱮ, ᱢᱟ ᱯᱚ ᱱᱚᱰᱮ ᱯᱟᱸᱡᱟᱭ ᱛᱟᱵᱚᱱ ᱯᱮ, ᱚᱠᱟᱨᱮ ᱢᱮᱱᱟᱜᱼᱟ? ᱱᱚᱜᱼᱚᱭ ᱛᱚᱨᱟ᱾ ᱦᱮᱸ, ᱟᱠᱟᱨ ᱯᱟᱸᱡᱟᱭ ᱯᱮ, ᱱᱚᱜᱼᱚᱭ ᱛᱚᱨᱟ᱾ ᱤᱨ ᱯᱟᱸᱡᱟᱭ ᱯᱮ, ᱱᱚᱜᱼᱚᱭ ᱛᱚᱨᱟ᱾ ᱚᱠᱟᱨᱮ? ᱦᱮᱸ, ᱱᱚᱜᱼᱚᱭ ᱛᱚᱨᱟ᱾ ᱟᱠ ᱯᱟᱸᱡᱟᱭ ᱯᱮ, ᱚᱠᱟᱨᱮ? ᱧᱮᱞ ᱯᱮ ᱱᱚᱰᱮ, ᱱᱚᱜᱼᱚᱭ ᱛᱚᱨᱟ᱾ ᱤᱱᱟᱹ ᱯᱚᱨᱮ ᱚᱠᱟᱨ ᱯᱟᱸᱡᱟᱭ ᱯᱮ, ᱱᱚᱜᱼᱚᱭ ᱛᱚᱨᱟ᱾ ᱦᱮᱸ ᱥᱮ? ᱤᱱᱟᱹ ᱯᱚᱨᱮ ᱟᱢ ᱯᱟᱸᱡᱟᱭ ᱯᱮ, ᱱᱚᱜᱼᱚᱭ᱾ ᱪᱮᱫ ᱦᱩᱭᱱᱟ? ᱯᱟᱨᱠᱚᱢ᱾ ᱴᱷᱤᱠ ᱜᱮᱭᱟ? ᱤᱱᱟᱹ ᱯᱚᱨᱮ ᱟᱵᱚ ᱚᱞᱟᱵᱚ ᱞᱮᱴᱠᱟ᱾ ᱞᱮᱴᱠᱟ᱾ ᱞᱮᱴᱠᱟ ᱢᱟᱥᱮ ᱯᱮ ᱧᱮᱞ ᱛᱟᱵᱚᱱ ᱯᱮ ᱚᱠᱟᱨᱮ ᱢᱮᱱᱟᱜᱼᱟ? ᱞᱚ ᱯᱟᱸᱡᱟᱭ ᱯᱮ, ᱩᱠᱩᱨᱤ? ᱱᱚᱜᱼᱚᱭ ᱛᱚᱨᱟ᱾ ᱦᱮᱸ ᱥᱮ? ᱦᱩᱭᱱᱟ ᱚᱞ᱾ ᱮ ᱯᱟᱸᱡᱟᱭ ᱛᱟᱵᱚᱱ ᱯᱮ, ᱩᱠᱩᱨᱤ? ᱱᱚᱜᱼᱚᱭ ᱛᱚᱨᱟ᱾ ᱤᱱᱟᱹ ᱯᱚᱨᱮ ᱚᱲ ᱯᱟᱸᱡᱟᱭ ᱯᱮ, ᱩᱠᱩᱨᱤ? ᱱᱚᱜᱼᱚᱭ ᱛᱚᱨᱟ᱾ ᱤᱱᱟᱹ ᱯᱚᱨᱮ ᱠᱚ ᱯᱟᱸᱡᱟᱭ ᱯᱮ, ᱩᱠᱩᱨᱤ? ᱱᱚᱜᱼᱚᱭ ᱛᱚᱨᱟ᱾ ᱟᱨ ᱟᱠᱟᱨ ᱫᱚ ᱟ᱾ ᱮᱱᱠᱷᱟᱱ ᱦᱩᱭᱱᱟ ᱞᱮᱴᱠᱟ᱾ ᱴᱷᱤᱠᱟᱹ ᱠᱮᱜᱼᱟ ᱯᱮ? ᱴᱷᱤᱠᱟᱹ ᱠᱮᱜᱼᱟ ᱯᱮ? ᱦᱳᱭ ᱛᱚ᱾ ᱤᱱᱟᱹ ᱯᱚᱨᱮ ᱟᱯᱮ ᱚᱞ ᱠᱮᱜᱼᱟ ᱯᱮ? ᱦᱩᱭᱱᱟ? ᱤᱱᱟᱹ ᱯᱚᱨᱮ ᱡᱟᱦᱟᱸᱭ ᱠᱚ ᱵᱷᱤᱰᱤᱭᱳ ᱠᱚᱠᱚ ᱧᱮᱞᱮᱜᱼᱟ, ᱩᱱᱠᱩ ᱞᱟᱹᱜᱤᱫ ᱱᱚᱣᱟ ᱠᱟᱱᱟ᱾ ᱟᱯᱮ ᱱᱚᱣᱟ ᱚᱞ ᱠᱟᱛᱮ ᱠᱚᱢᱮᱱᱴ ᱠᱚᱢᱮᱱᱴ ᱛᱟᱵᱚᱱ ᱯᱮ, ᱪᱮᱫ ᱦᱩᱭᱩᱜᱼᱟ? ᱱᱚᱣᱟ ᱟᱯᱮ ᱠᱚᱢᱮᱱᱴ ᱨᱮ ᱞᱟᱹᱭ ᱛᱟᱵᱚᱱ ᱯᱮ, ᱪᱮᱫ ᱚᱞ ᱞᱮᱱᱟ ᱚᱞ ᱪᱤᱠᱤ ᱛᱮ᱾ ᱴᱷᱤᱠ ᱜᱮᱭᱟ, ᱛᱚᱵᱮ ᱪᱚᱞᱚ ᱡᱚᱦᱟᱨ, ᱦᱤᱨᱞᱟᱹ ᱢᱟᱨᱟᱝ ᱵᱩᱨᱩ, ᱫᱚᱦᱲᱟ ᱵᱷᱤᱰᱤᱭᱳ ᱨᱮ ᱧᱟᱯᱟᱢᱟ᱾